भूत नहीं ना है आप? नहीं। हम पूछ रहे हैं, आप भूत नहीं है ना? हाँ। सचमुच में जिंदा है? हाँ। अच्छा, तो क्या कहना चाहेंगे लोगों को? बोलिए, आप जिंदा है तो बताइए, हम जिंदा हैं। जिंदा है। जिंदा है। हाँ। ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ, ᱟᱨ ᱤᱧ ᱡᱟᱣ ᱞᱮᱠᱟᱜᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚ ᱥᱟᱱᱟᱢ ᱧᱮᱧᱮᱞᱤᱭᱟᱹ ᱠᱚ, ᱟᱯᱮ ᱪᱮᱫ ᱞᱮᱠᱟ ᱢᱮᱱᱟᱜ ᱵᱟᱲᱟ ᱯᱮᱭᱟ? ᱤᱧ ᱫᱚ ᱱᱚᱜᱼᱚᱭ ᱯᱮ ᱧᱮᱞᱮᱧ ᱠᱟᱱ ᱯᱩᱨᱟᱹ ᱱᱟᱭ ᱱᱟᱯᱟᱭ ᱜᱮ ᱢᱤᱱᱟᱹᱧᱟ, ᱟᱨ ᱟᱯᱮ ᱞᱟᱹᱜᱤᱫ ᱦᱚᱸ ᱱᱤᱭᱟᱹ ᱱᱟᱯᱟᱭ ᱟᱸᱥ ᱜᱤᱧ ᱫᱚᱦᱚ ᱡᱚᱝ ᱠᱟᱱᱟ, ᱯᱟᱥᱮᱡ ᱟᱯᱮ ᱦᱚᱸ ᱱᱟᱯᱟᱭ ᱵᱟᱲᱟ ᱜᱮ ᱢᱮᱱᱟᱜ ᱯᱮᱭᱟ᱾ ᱟᱨ ᱟᱥᱟᱭᱟᱵᱚᱱ ᱡᱚᱛᱚ ᱦᱚᱲ ᱜᱮ ᱱᱟᱭ ᱱᱟᱯᱟᱭ ᱜᱮ ᱦᱟᱢᱮᱥᱟ ᱵᱚᱱ ᱛᱟᱦᱮᱱ ᱢᱟ᱾ ᱛᱚ ᱥᱟᱱᱟᱢ ᱧᱮᱧᱮᱞᱤᱭᱟᱹ ᱠᱚ, ᱠᱟᱛᱷᱟ ᱫᱚ ᱱᱤᱭᱟᱹ ᱠᱟᱱᱟ ᱡᱮ ᱛᱮᱦᱮᱧᱟᱜ ᱵᱷᱤᱰᱤᱭᱳ ᱫᱚ ᱟᱹᱰᱤ ᱫᱷᱟᱢᱟᱠᱮᱫᱟᱨ ᱵᱷᱤᱰᱤᱭᱳ ᱠᱟᱱᱟ, ᱟᱹᱰᱤ ᱦᱟᱦᱟᱲᱟ ᱵᱷᱤᱰᱤᱭᱳ ᱠᱟᱱᱟ, ᱟᱹᱰᱤ ᱦᱟᱦᱟᱲᱟ ᱠᱷᱚᱵᱚᱨᱟᱱ ᱛᱮᱜᱮ ᱛᱮᱦᱮᱧ ᱱᱚᱣᱟ ᱵᱷᱤᱰᱤᱭᱳᱧ ᱥᱟᱵ ᱥᱟᱯᱲᱟᱣ ᱟᱹᱜᱩ ᱟᱠᱟᱫᱟ, ᱥᱮ ᱱᱚᱣᱟ ᱠᱷᱚᱵᱚᱨ ᱟᱯᱮᱧ ᱟᱸᱡᱚᱢ ᱟᱯᱮ ᱞᱟᱹᱜᱤᱫ ᱥᱮᱧ ᱞᱟᱹᱭ ᱟᱯᱮ ᱞᱟᱹᱜᱤᱫ᱾ ᱛᱚ ᱠᱟᱛᱷᱟ ᱫᱚ ᱱᱚᱣᱟ ᱦᱟᱦᱟᱲᱟ ᱠᱷᱚᱵᱚᱨ ᱫᱚ ᱱᱤᱭᱟᱹ ᱠᱟᱱᱟ ᱡᱮ ᱢᱤᱫᱴᱟᱝ ᱦᱚᱲ, ᱩᱱᱤ ᱜᱚᱡ ᱛᱟᱭᱚᱢ ᱠᱚ ᱛᱚᱯᱟᱭᱮᱫᱮ ᱠᱟᱱᱟ, ᱟᱨ ᱛᱚᱯᱟ ᱠᱟᱛᱮ ᱩᱱᱤ 5-6 ᱫᱤᱱ ᱛᱟᱭᱚᱢ ᱩᱱᱤ ᱟᱨᱦᱚᱸᱭ ᱡᱤᱣᱮᱫ ᱵᱮᱨᱮᱫ ᱦᱤᱡᱩᱜ ᱠᱟᱱᱟ᱾ ᱯᱩᱨᱟᱹ ᱟᱛᱳ ᱨᱮᱱ ᱦᱚᱲ ᱟᱹᱰᱤ ᱦᱟᱦᱟᱲᱟ ᱠᱚ ᱵᱩᱡᱷᱟᱹᱣ ᱫᱟ, ᱡᱟᱦᱟᱸ ᱵᱷᱩᱛ ᱢᱮᱱ ᱠᱟᱛᱮ ᱩᱱᱤ ᱠᱚ ᱜᱷᱟᱱᱮ ᱠᱚ ᱵᱚᱛᱚᱨᱟᱭ ᱠᱟᱱᱟ, ᱟᱨ ᱟᱹᱰᱤ ᱛᱮᱫ ᱟᱹᱰᱤ ᱦᱟᱦᱟᱲᱟ ᱠᱚ ᱵᱩᱡᱷᱟᱹᱣ ᱫᱟ ᱡᱮ ᱟᱹᱠᱷᱤᱨ ᱱᱚᱝᱠᱟ ᱪᱮᱫᱟᱜ, ᱪᱤᱠᱟᱛᱮ ᱦᱩᱭᱱᱟ ᱡᱮ ᱱᱩᱭ ᱦᱚᱲ ᱜᱚᱡ ᱠᱟᱛᱮ ᱵᱚᱱ ᱛᱚᱯᱟ ᱠᱮᱫᱮᱭᱟ, ᱟᱨ ᱛᱚᱯᱟ ᱠᱟᱛᱮ ᱱᱩᱭ ᱪᱤᱠᱟᱛᱮ ᱱᱩᱭᱮ ᱵᱮᱨᱮᱫ ᱦᱮᱡ ᱮᱱᱟ᱾ ᱛᱚ ᱱᱚᱣᱟ ᱦᱟᱦᱟᱲᱟ ᱠᱷᱚᱵᱚᱨ ᱫᱚ ᱡᱟᱦᱟᱸ ᱱᱚᱣᱟ ᱟᱸᱡᱚᱢᱚᱜ ᱠᱟᱱᱟ, ᱵᱟᱰᱟᱭᱚᱜ ᱠᱟᱱᱟ, ᱱᱚᱣᱟ ᱫᱚ ᱠᱷᱩᱸᱴᱤ ᱡᱮᱞᱟ ᱨᱮᱱᱟᱜ ᱢᱟᱱᱫᱷᱟᱱ ᱛᱷᱟᱱᱟ ᱪᱷᱮᱛᱨᱚ ᱚᱱᱛᱚᱨᱜᱚᱛ ᱨᱮᱭᱟᱜ ᱚᱠᱟ ᱫᱚ ᱯᱟᱛᱨᱟ ᱴᱚᱞᱤ ᱟᱛᱳ ᱨᱮᱭᱟᱜ ᱱᱚᱣᱟ ᱜᱷᱚᱴᱱᱟ ᱜᱷᱟᱴᱟᱣ ᱟᱠᱟᱱᱟ᱾ ᱟᱨ ᱡᱟᱦᱟᱸ ᱫᱚ ᱚᱠᱚᱭ ᱜᱚᱡ ᱠᱷᱚᱱᱮ ᱵᱮᱨᱮᱫ ᱦᱮᱡ ᱟᱠᱟᱱ, ᱡᱟᱦᱟᱸ ᱫᱚ ᱵᱤᱥᱨᱟᱢ ᱢᱩᱱᱰᱟ ᱧᱩᱛᱩᱢᱟᱱᱤᱡ ᱢᱤᱫᱴᱮᱱ ᱦᱚᱲ, ᱩᱱᱤ ᱜᱚᱡ ᱮᱱᱟ᱾ ᱟᱨ ᱜᱚᱡ ᱛᱟᱭᱚᱢ ᱩᱱᱤ ᱠᱚ ᱛᱚᱯᱟ ᱠᱮᱫᱮᱭᱟ, ᱟᱨ ᱛᱚᱯᱟ ᱠᱟᱛᱮ 5-6 ᱫᱤᱱ ᱵᱟᱫᱽ ᱠᱷᱟᱱ ᱜᱮ ᱩᱱᱤ ᱟᱨᱦᱚᱸᱭ ᱦᱤᱡᱩᱜ ᱠᱟᱱᱟ ᱟᱨ ᱡᱚᱛᱚ ᱦᱚᱲ ᱛᱟᱞᱟ ᱨᱮᱜᱮᱭ ᱥᱚᱫᱚᱨᱚᱜ ᱠᱟᱱᱟ᱾ ᱟᱨ ᱚᱸᱰᱮ ᱧᱮᱞ ᱠᱟᱛᱮ ᱡᱚᱛᱚ ᱦᱚᱲ ᱠᱚ ᱦᱟᱦᱟᱲᱟ ᱩᱛᱟᱹᱨᱚᱜ ᱠᱟᱱᱟ᱾ ᱛᱚ ᱱᱚᱣᱟ ᱠᱷᱚᱵᱚᱨ ᱟᱯᱮ ᱟᱸᱡᱚᱢ ᱠᱟᱛᱮ ᱡᱚᱛᱚ ᱦᱚᱲ ᱜᱮ ᱡᱟᱹᱱᱤᱡ ᱟᱹᱰᱤ ᱦᱟᱦᱟᱲᱟ ᱜᱮᱯᱮ ᱵᱩᱡᱷᱟᱹᱣ ᱫᱟ, ᱟᱹᱠᱷᱤᱨ ᱱᱚᱣᱟ ᱜᱷᱚᱴᱱᱟ ᱥᱮ ᱱᱚᱝᱠᱟᱱᱟᱜ ᱠᱟᱛᱷᱟ ᱥᱮ ᱱᱚᱝᱠᱟᱱ ᱜᱷᱚᱴᱱᱟ ᱪᱤᱠᱟᱛᱮ ᱦᱩᱭᱱᱟ ᱢᱮᱱᱛᱮ᱾ ᱛᱚ ᱱᱚᱝᱠᱟᱱᱟᱜ ᱜᱷᱚᱴᱱᱟ ᱫᱚ ᱚᱥᱚᱢᱵᱷᱚᱵ ᱜᱮᱭᱟ, ᱵᱟᱝ ᱦᱩᱭᱩᱜᱼᱟ᱾ ᱱᱚᱝᱠᱟ ᱟᱵᱚ ᱵᱚᱱ ᱯᱟᱹᱛᱭᱟᱹᱣ ᱢᱮᱱᱟᱜᱼᱟ, ᱵᱟᱰᱟᱭᱟᱵᱚᱱ᱾ ᱢᱮᱱᱠᱷᱟᱱ ᱛᱮᱦᱮᱧ ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ, ᱟᱨ ᱡᱟᱦᱟᱸ ᱱᱚᱣᱟ ᱠᱷᱚᱵᱚᱨ ᱟᱯᱮᱧ ᱟᱸᱡᱚᱢ ᱯᱮ ᱠᱟᱱ, ᱟᱨ ᱱᱚᱣᱟ ᱨᱮᱭᱟᱜ ᱜᱮ ᱢᱤᱫᱴᱟᱝ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱟᱨ ᱚᱱᱟᱜᱮ ᱟᱯᱮ ᱧᱮᱞ ᱞᱮᱯᱮ ᱟᱨ ᱟᱸᱡᱚᱢ ᱞᱮᱯᱮ, ᱢᱚᱡᱽ ᱚᱠᱚᱡ ᱛᱮ ᱵᱩᱡᱷᱟᱹᱣ ᱛᱟᱵᱚᱱ ᱯᱮ ᱟᱹᱠᱷᱤᱨ ᱱᱚᱣᱟ ᱜᱷᱚᱴᱱᱟ ᱪᱮᱫ ᱞᱮᱠᱟᱨᱮ, ᱪᱮᱫ ᱞᱮᱠᱟᱛᱮ ᱦᱩᱭᱱᱟ ᱢᱮᱱᱛᱮ᱾ ᱛᱚ ᱵᱟᱝ ᱵᱤᱞᱚᱢ ᱠᱟᱛᱮ ᱫᱮᱞᱟ ᱚᱱᱟ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟᱜᱮ ᱟᱸᱡᱚᱢ ᱠᱟᱛᱮ ᱟᱯᱮ ᱡᱚᱛᱚ ᱦᱚᱲ ᱵᱩᱡᱷᱟᱹᱣ ᱛᱟᱵᱚᱱ ᱯᱮ᱾ आपका परिवार वाला, गांव वाला बोल रहे हैं कि आप तो मर गए हैं। नहीं। जिंदा है? हाँ। हैं? तो किसका बॉडी को दफनाया था? भूत नहीं ना है आप? नहीं। हम पूछ रहे हैं, आप भूत नहीं है ना? हाँ। सचमुच में जिंदा है? हाँ। अच्छा, तो क्या कहना चाहेंगे लोगों को? बोलिए, आप जिंदा हैं तो बताइए, हम जिंदा हैं। जिंदा है। जिंदा है। हाँ। तो गांव घर वाले को काहे नहीं बताए थे कि हम रामगढ़ गए? हाँ। नहीं बताया। तो पुलिस आपको खोज रहा था, पुलिस आपको खोज रहा है कि आप झूठ बोल के, जो है, बोले कि डेथ कर गए, झूठ बोले हैं। नहीं। अपने से बताए थे आप? नहीं। नहीं बताए थे? नहीं। चलिए, कुछ मजाकिया अंदाज भी होना चाहिए बीच में, इसलिए जो है हम इनसे बातचीत कर रहे थे। देखिए, ये व्यक्ति जिंदा हैं, लेकिन फिर भी जो है, इनके परिवार वालों ने धोखे में किसी दूसरे का बॉडी को पहचान कर लिया था। तो अब जो है आगे की कार्रवाई में पुलिस जुटेगी, फिर उस बॉडी की पहचान कराने की प्रयास की जाएगी। क्या नाम है आपका? फागुनी समासी। आपका बूढ़ा है? हाँ। तो डेथ कर गया था ना, मतलब मरा गया था, तो जिंदा है? हैं? जिंदा है। तो वो किसका बॉडी को ले आए थे उठा के? तो शादी में जो गए थे डड़गामा, आप लोग साथ में नहीं गए थे? ᱛᱟᱭᱚᱢ ᱛᱮ ᱥᱮᱱ ᱠᱤᱱᱟ ᱥᱮ, ᱫᱚᱞᱟ ᱢᱮᱛᱟᱭ ᱛᱤᱱᱟᱹᱧ, ᱟᱹᱧ ᱛᱟᱭᱚᱢ ᱛᱮ ᱢᱮᱛᱟᱜ ᱟᱞᱮ ᱵᱟᱝ ᱠᱤ᱾ ओ, छोड़ दिया। ये तो बोल रहे थे हम रामगढ़ गए थे। ᱥᱮᱱ ᱠᱤᱱᱟ ᱮᱱᱛᱟᱣ᱾ तो चलिए, ये देखिए, अभी ये लगातार जो ये हंस भी रहे, कहीं भूत तो सचमुच में नहीं ना है, हैं? तो चल। ᱛᱚ ᱥᱟᱱᱟᱢ ᱧᱮᱧᱮᱞᱤᱭᱟᱹ ᱠᱚ, ᱱᱚᱣᱟ ᱦᱩᱰᱤᱧ ᱢᱟᱪᱷᱟ ᱡᱟᱦᱟᱸ ᱵᱷᱤᱰᱤᱭᱳ ᱠᱞᱤᱯ ᱛᱟᱦᱮᱸ ᱠᱟᱱ, ᱡᱟᱦᱟᱸ ᱩᱱᱤ ᱵᱤᱥᱨᱟᱢ ᱢᱩᱱᱰᱟᱣᱟᱜ ᱱᱚᱣᱟ ᱜᱚᱡ ᱦᱚᱲᱮ ᱡᱤᱣᱮᱫ ᱵᱮᱨᱮᱫ ᱟᱠᱟᱱ, ᱱᱚᱣᱟ ᱠᱷᱚᱵᱚᱨ ᱟᱯᱮ ᱯᱮ ᱢᱮᱫ ᱯᱮᱨᱮᱡ ᱯᱮ ᱧᱮᱞ ᱠᱮᱫᱟ ᱟᱨ ᱯᱮ ᱞᱩᱛᱩᱨ ᱯᱮᱨᱮᱡ ᱯᱮ ᱟᱸᱡᱚᱢ ᱠᱮᱫᱟ ᱟᱨ ᱟᱹᱰᱤ ᱩᱛᱟᱹᱨ ᱜᱮ ᱯᱟᱥᱮᱡ ᱱᱚᱣᱟ ᱯᱮ ᱵᱩᱡᱷᱟᱹᱣ ᱛᱤᱭᱟᱹᱜ ᱠᱮᱫᱟ᱾ ᱛᱚ ᱫᱮᱞᱟ ᱱᱚᱣᱟ ᱵᱟᱨᱮᱛᱮ ᱤᱧ ᱵᱤᱥᱛᱟᱨ ᱛᱮ ᱱᱚᱣᱟ ᱜᱷᱚᱴᱱᱟ ᱪᱮᱫ ᱞᱮᱠᱟ ᱦᱩᱭᱱᱟ ᱟᱨ ᱪᱤᱠᱟᱛᱮ ᱱᱚᱝᱠᱟ ᱥᱚᱢᱵᱷᱚᱵ ᱮᱱᱟ ᱢᱮᱱᱛᱮ ᱱᱚᱣᱟ ᱫᱮᱞᱟ ᱟᱯᱮᱧ ᱟᱸᱡᱚᱢ ᱟᱯᱮᱭᱟ᱾ ᱡᱟᱦᱟᱸ ᱫᱚ ᱱᱚᱣᱟ ᱜᱷᱚᱴᱱᱟ, ᱱᱚᱣᱟ ᱫᱚ 6 ᱢᱟᱹᱭ ᱠᱷᱚᱱ ᱱᱚᱣᱟ ᱜᱷᱚᱴᱱᱟ ᱮᱦᱚᱵᱚᱜ ᱠᱟᱱᱟ᱾ 6 ᱢᱟᱹᱭ ᱫᱚ ᱱᱚᱣᱟ ᱫᱚ ᱢᱤᱫᱴᱮᱱ ᱩᱱᱠᱩ ᱵᱤᱥᱨᱟᱢ ᱢᱩᱱᱰᱟ ᱨᱮᱱ ᱨᱤᱥᱛᱮᱫᱟᱨ ᱨᱮᱱ ᱚᱸᱰᱮ ᱵᱟᱯᱞᱟ ᱦᱩᱭᱩᱜ ᱠᱟᱱ ᱛᱟᱦᱮᱱᱟ᱾ ᱟᱨ ᱚᱱᱟ ᱵᱟᱯᱞᱟ ᱨᱮᱜᱮ ᱩᱱᱠᱩ ᱵᱤᱥᱨᱟᱢ ᱢᱩᱱᱰᱟ ᱛᱟᱠᱚ ᱫᱚᱠᱚ ᱪᱟᱞᱟᱣ ᱞᱮᱱᱟ᱾ ᱢᱮᱱᱠᱷᱟᱱ ᱚᱸᱰᱮ ᱪᱟᱞᱟᱣ ᱠᱟᱛᱮ ᱟᱡ ᱨᱮᱱ ᱡᱟᱦᱟᱸᱭ ᱯᱚᱨᱤᱵᱟᱨ ᱠᱟᱱᱟ ᱠᱚ, ᱩᱱᱠᱩ ᱫᱚ ᱚᱸᱰᱮ ᱠᱚ ᱟᱯᱟᱫ ᱮᱱᱟ ᱡᱮ ᱩᱱᱤ ᱵᱤᱥᱨᱟᱢ ᱢᱩᱱᱰᱟ ᱫᱚ ᱚᱸᱰᱮ ᱠᱷᱚᱡ ᱚᱠᱟ ᱥᱮᱫ ᱪᱚᱭ ᱪᱟᱞᱟᱣ ᱮᱱᱟ᱾ ᱟᱨ ᱚᱠᱟ ᱥᱮᱫ ᱪᱚᱭ ᱪᱟᱞᱟᱣᱮᱱ ᱠᱷᱟᱱ ᱛᱚ ᱩᱱᱤ ᱟᱡ ᱨᱮᱱ ᱯᱚᱨᱤᱵᱟᱨ ᱫᱚ ᱩᱱᱤ ᱵᱟᱝᱠᱚ ᱧᱟᱢ ᱞᱮᱫᱮᱭᱟ᱾ ᱟᱨ ᱵᱟᱝᱠᱚ, ᱜᱚᱴᱟ ᱠᱚ ᱯᱟᱱᱛᱮ ᱠᱮᱫᱮᱭᱟ, ᱢᱮᱱᱠᱷᱟᱱ ᱵᱟᱠᱚ ᱧᱟᱢ ᱞᱮᱫᱮᱭᱟ ᱟᱨ ᱚᱲᱟᱜ ᱛᱮᱠᱚ ᱨᱩᱣᱟᱹᱲ ᱦᱮᱡ ᱮᱱᱟ᱾ ᱛᱚᱵᱮ ᱵᱟᱨ ᱯᱮ ᱫᱤᱱ ᱵᱟᱫ ᱫᱚᱥᱟᱨ ᱦᱤᱞᱳᱜ ᱠᱷᱟᱱ ᱜᱮ ᱩᱱᱠᱩ ᱫᱚ ᱛᱷᱟᱱᱟ ᱨᱮᱠᱚ ᱨᱤᱯᱳᱨᱴ ᱠᱮᱫᱟ ᱡᱮ ᱵᱟᱝᱢᱟ ᱵᱤᱥᱨᱟᱢ ᱢᱩᱱᱰᱟ ᱫᱚᱭ ᱟᱫ ᱮᱱᱟ, ᱚᱠᱟᱨᱮᱭ ᱱᱟᱯᱟᱛᱟᱭᱮᱱᱟ᱾ ᱛᱚ ᱤᱱᱟᱹ ᱛᱟᱭᱚᱢ ᱠᱷᱟᱱ ᱫᱚ 11 ᱢᱟᱹᱭ ᱫᱚ ᱚᱠᱟ ᱫᱚ ᱠᱷᱩᱴᱤ ᱛᱷᱟᱱᱟ ᱨᱮ ᱪᱷᱮᱛᱨᱚ ᱚᱱᱛᱚᱨ ᱨᱮᱜᱮ ᱜᱟᱲᱜᱟᱣᱟ ᱟᱛᱳ ᱟᱥᱯᱟᱥ ᱨᱮᱜᱮ ᱢᱤᱫᱴᱟᱝ ᱜᱚᱡ ᱦᱚᱲᱢᱚ ᱠᱚ ᱧᱟᱢ ᱠᱮᱫᱟ᱾ ᱛᱚ ᱯᱩᱞᱤᱥ ᱚᱱᱟ ᱜᱚᱡ ᱦᱚᱲᱢᱚ ᱠᱚ ᱧᱟᱢ ᱠᱮᱫ ᱠᱷᱟᱱ ᱛᱚ ᱚᱱᱟᱨᱮ ᱩᱱᱠᱩ ᱚᱠᱚᱭ ᱫᱚ ᱵᱤᱥᱨᱟᱢ ᱢᱩᱱᱰᱟ ᱨᱮᱱ ᱯᱚᱨᱤᱵᱟᱨ ᱩᱱᱠᱩ ᱠᱚ ᱠᱷᱚᱵᱚᱨᱟᱫ ᱠᱚᱣᱟ ᱟᱨ ᱠᱚ ᱞᱟᱹᱭᱟᱫ ᱠᱚᱣᱟ ᱡᱮ ᱱᱚᱝᱠᱟ ᱱᱚᱣᱟ ᱡᱟᱭᱜᱟ ᱨᱮ ᱱᱚᱰᱮ ᱢᱤᱫᱴᱟᱝ ᱜᱚᱡ ᱦᱚᱲᱢᱚ ᱞᱮ ᱧᱟᱢ ᱟᱠᱟᱫᱼᱟ ᱢᱮᱱᱛᱮ᱾ ᱛᱚ ᱚᱱᱟ ᱩᱱᱠᱩ ᱠᱚ ᱧᱮᱞ ᱠᱮᱫᱮᱭᱟ᱾ ᱧᱮᱞ ᱛᱟᱭᱚᱢ ᱩᱱᱠᱩ ᱚᱱᱟ ᱚᱠᱟ ᱩᱱᱤᱭᱟᱜ ᱵᱚᱰᱤ ᱛᱟᱦᱮᱸ ᱠᱟᱱ, ᱚᱱᱟ ᱜᱚᱡ ᱦᱚᱲᱢᱚ ᱛᱟᱦᱮᱸ ᱠᱟᱱ, ᱚᱱᱟ ᱫᱚ ᱛᱷᱚᱲᱟ ᱵᱟᱹᱲᱤᱡ ᱧᱚᱜ ᱜᱮ ᱛᱟᱦᱮᱸ ᱠᱟᱱᱟ᱾ ᱪᱮᱫᱟᱜ ᱮᱱᱛᱮᱫ ᱢᱟᱨᱮ ᱟᱠᱟᱱ ᱛᱟᱦᱮᱱᱟ, ᱚᱱᱟ ᱫᱚ ᱛᱷᱚᱲᱟ ᱥᱮᱭᱟ ᱧᱚᱜ ᱜᱮ ᱛᱟᱦᱮᱸ ᱠᱟᱱᱟ᱾ ᱟᱨ ᱥᱮᱭᱟ ᱧᱚᱜ ᱦᱚᱛᱮ ᱛᱮ ᱩᱱᱠᱩ ᱵᱟᱪᱷᱱᱟᱣ ᱨᱮ ᱚᱥᱚᱢᱵᱷᱚᱵ ᱜᱮᱠᱚ ᱵᱩᱡᱷᱟᱹᱣ ᱠᱮᱫᱟ᱾ ᱟᱨ ᱩᱱᱤᱭᱟᱜ ᱯᱷᱳᱴᱳ ᱠᱚᱠᱚ ᱛᱷᱚᱲᱟ ᱠᱚ ᱢᱤᱞᱟᱹᱣ ᱵᱟᱲᱟ ᱠᱮᱫ ᱛᱮ ᱠᱷᱟᱱ ᱛᱷᱚᱲᱟ ᱛᱷᱚᱲᱟ ᱫᱚ ᱢᱤᱞᱟᱹᱜ ᱠᱟᱱ ᱛᱟᱦᱮᱱᱟ᱾ ᱟᱨ ᱚᱱᱟ ᱢᱤᱞᱟᱹᱣ ᱞᱮᱠᱟ ᱠᱚ ᱧᱮᱞ ᱠᱮᱫ ᱠᱷᱟᱡ ᱩᱱᱤ ᱠᱚ ᱯᱟᱦᱪᱟᱱ ᱠᱮᱫᱮᱭᱟ, ᱩᱱᱤ ᱠᱚ ᱵᱟᱰᱟᱭ ᱠᱮᱫᱮᱭᱟ ᱡᱮ ᱱᱩᱭ ᱚᱠᱚᱭ ᱫᱚ ᱵᱤᱥᱨᱟᱢ ᱢᱩᱱᱰᱟᱣᱟᱜ ᱱᱩᱭ ᱱᱚᱣᱟ ᱜᱚᱡ ᱦᱚᱲᱢᱚ ᱠᱟᱱ ᱜᱮᱭᱟ ᱢᱮᱱᱛᱮ᱾ ᱛᱚ ᱚᱱᱠᱟ ᱞᱮᱠᱟᱛᱮ ᱚᱱᱟ ᱩᱱᱤ ᱵᱤᱥᱨᱟᱢ ᱢᱩᱱᱰᱟᱣᱟᱜ ᱜᱚᱡ ᱦᱚᱲᱢᱚ ᱵᱟᱫ ᱠᱟᱛᱮ ᱚᱱᱟ ᱚᱠᱟ ᱜᱚᱡ ᱦᱚᱲᱢᱚ ᱚᱱᱟ ᱫᱚᱠᱚ ᱟᱹᱜᱩ ᱠᱮᱫᱟ᱾ ᱟᱨ ᱟᱹᱜᱩ ᱠᱟᱛᱮ ᱯᱩᱨᱟᱹ ᱟᱛᱳ ᱨᱮ ᱵᱤᱫᱷᱤ ᱵᱤᱫᱷᱟᱱ ᱠᱮ ᱥᱟᱛ ᱪᱮᱫ ᱞᱮᱠᱟ ᱚᱱᱟ ᱩᱱᱠᱩᱣᱟᱜ ᱯᱚᱨᱤᱵᱟᱨ ᱨᱮᱭᱟᱜ ᱵᱤᱫᱷᱤ ᱵᱤᱫᱷᱟᱱ ᱛᱟᱦᱮᱸ ᱠᱟᱱᱟ, ᱚᱱᱟ ᱞᱮᱠᱟᱛᱮ ᱩᱱᱤᱭᱟᱜ ᱜᱚᱡ ᱦᱚᱲᱢᱚ ᱚᱱᱟ ᱠᱚ ᱛᱚᱯᱟ ᱠᱮᱫ ᱛᱟᱭᱟ᱾ ᱟᱨ ᱛᱚᱯᱟ ᱠᱟᱛᱮ ᱡᱟᱦᱟᱸ ᱵᱤᱫᱷᱤ ᱵᱤᱫᱷᱟᱱ ᱛᱟᱦᱮᱸ ᱠᱟᱱ, ᱚᱱᱟ ᱠᱟᱹᱢᱤ ᱦᱚᱸᱠᱚ ᱯᱩᱨᱟᱹᱣ ᱩᱛᱟᱹᱨ ᱠᱮᱫᱟ᱾ ᱤᱱᱟᱹ ᱛᱟᱭᱚᱢ 5-6 ᱫᱤᱱ ᱵᱟᱫᱽ ᱩᱱᱤ ᱫᱚ ᱡᱟᱦᱟᱸ ᱵᱟᱰᱟᱭ ᱧᱟᱢ ᱮᱱᱟ ᱡᱮ ᱡᱟᱦᱟᱸᱭ ᱩᱱᱤ ᱵᱤᱥᱨᱟᱢ ᱢᱩᱱᱰᱟ ᱠᱟᱱᱟᱭ, ᱩᱱᱤ ᱫᱚ ᱡᱟᱦᱟᱸ ᱠᱷᱩᱸᱴᱤ ᱨᱮ ᱟᱡ ᱨᱮᱱ ᱠᱩᱲᱤᱭ ᱛᱟᱦᱮᱸ ᱠᱟᱱ, ᱚᱸᱰᱮ ᱩᱱᱤ ᱫᱚᱭ ᱪᱟᱞᱟᱣ ᱮᱱᱟ᱾ ᱟᱨ ᱚᱸᱰᱮᱭ ᱪᱟᱞᱟᱣ ᱮᱱ ᱠᱷᱟᱱ ᱛᱚᱵᱮ ᱱᱚᱣᱟ ᱠᱷᱚᱵᱚᱨ ᱦᱚᱸ ᱯᱟᱥᱱᱟᱣ ᱮᱱᱟ ᱡᱮ ᱱᱩᱭ ᱡᱟᱦᱟᱸᱭ ᱵᱤᱥᱨᱟᱢ ᱢᱩᱱᱰᱟ ᱠᱟᱱᱟᱭ, ᱩᱱᱤ ᱫᱚ ᱢᱮᱱᱟᱭ ᱜᱮᱭᱟ ᱢᱮᱱᱛᱮ᱾ ᱛᱚ ᱩᱱᱤ ᱧᱮᱞᱛᱮ ᱟᱫᱷᱟᱱ ᱦᱚᱲ ᱫᱚ ᱱᱚᱝᱠᱟ ᱦᱚᱸᱠᱚ ᱵᱚᱛᱚᱨᱚᱜ ᱠᱟᱱᱟ ᱡᱮ ᱟᱹᱠᱷᱤᱨ ᱱᱩᱭ ᱢᱟᱭ ᱜᱚᱡ ᱟᱠᱟᱱ, ᱟᱨ ᱱᱩᱭ ᱜᱚᱡ ᱦᱚᱲ ᱪᱤᱠᱟᱛᱮ ᱦᱮᱡ ᱮᱱᱟ? ᱡᱟᱦᱟᱱ ᱵᱷᱩᱛ ᱛᱷᱚᱨᱮ ᱵᱟᱝ ᱠᱟᱱᱟ? ᱛᱚ ᱱᱚᱝᱠᱟ ᱠᱟᱛᱮᱫ ᱩᱱᱤ ᱯᱩᱨᱟᱹ ᱠᱚ ᱧᱮᱞ ᱠᱮᱫᱮᱭᱟ ᱟᱨ ᱠᱚ ᱯᱟᱦᱪᱟᱱ ᱠᱮᱫᱮᱭᱟ, ᱵᱟᱝ, ᱱᱩᱭ ᱠᱟᱱ ᱜᱮᱭᱟᱭ᱾ ᱟᱨ ᱱᱚᱝᱠᱟ ᱞᱮᱠᱟᱛᱮ ᱚᱠᱚᱭ ᱫᱚᱠᱷᱟ ᱛᱮ ᱩᱱᱤᱭᱟᱜ ᱜᱚᱡ ᱦᱚᱲᱢᱚ, ᱚᱠᱚᱭᱟᱜ ᱜᱚᱡ ᱦᱚᱲᱢᱚ ᱪᱚᱠᱚ ᱟᱹᱜᱩ ᱠᱮᱫᱟ, ᱟᱨ ᱫᱚᱠᱷᱟ ᱛᱮ ᱩᱱᱤᱭᱟᱜ ᱢᱮᱱ ᱠᱟᱛᱮ, ᱩᱱᱤᱭᱟᱜ ᱜᱚᱡ ᱦᱚᱲᱢᱚ ᱢᱮᱱ ᱠᱟᱛᱮ ᱩᱱᱤ ᱠᱚ ᱛᱚᱯᱟ ᱠᱟᱫᱮ ᱛᱟᱦᱮᱱᱟ᱾ ᱢᱮᱱᱠᱷᱟᱱ ᱡᱟᱦᱟᱸ ᱟᱥᱞᱤᱭᱟᱛ ᱠᱟᱱᱟ, ᱡᱟᱦᱟᱸ ᱦᱟᱹᱠᱤᱠᱟᱛ ᱠᱟᱱᱟ, ᱡᱟᱦᱟᱸ ᱥᱟᱹᱨᱤᱭᱟᱜ ᱠᱟᱱᱟ, ᱚᱱᱟ ᱫᱚ ᱠᱟᱱᱟ ᱡᱟᱦᱟᱸᱭ ᱩᱱᱤ ᱵᱤᱥᱨᱟᱢ ᱢᱩᱱᱰᱟ, ᱩᱱᱤ ᱫᱚ ᱡᱤᱣᱮᱫ ᱜᱮ ᱢᱮᱱᱟᱭᱟ, ᱡᱟᱦᱟᱸᱭ ᱩᱱᱤ ᱫᱚ ᱵᱟᱭ ᱜᱚᱡ ᱟᱠᱟᱱᱟ᱾ ᱟᱨ ᱩᱱᱤᱭᱟᱜ ᱢᱮᱱᱛᱮ, ᱩᱱᱤ ᱧᱩᱛᱩᱢ ᱛᱮ ᱚᱠᱚᱭᱟᱜ ᱜᱚᱡ ᱦᱚᱲᱢᱚ ᱪᱚ ᱚᱸᱰᱮ ᱠᱚ ᱟᱹᱜᱩ ᱠᱮᱫᱟ ᱟᱨ ᱠᱚ ᱛᱚᱯᱟ ᱠᱮᱫᱮᱭᱟ᱾ ᱛᱚ ᱱᱚᱝᱠᱟᱱ ᱫᱚᱠᱷᱟ ᱜᱷᱟᱹᱲᱤ ᱦᱩᱭ ᱟᱠᱟᱱᱟ᱾ ᱟᱨ ᱚᱱᱟ ᱞᱮᱠᱟᱛᱮ ᱛᱮᱦᱮᱧ ᱚᱱᱟ ᱟᱛᱳ ᱨᱮ ᱟᱹᱰᱤ ᱟᱸᱴ ᱪᱟᱣ ᱢᱟᱨᱟᱣᱱᱟ, ᱦᱚᱲ ᱠᱚ ᱡᱟᱢᱟᱣ ᱟᱠᱟᱱᱟ ᱫᱩᱸᱜᱩᱫ ᱫᱩᱸᱜᱩᱫ ᱩᱱᱤ ᱵᱤᱥᱨᱟᱢ ᱢᱩᱱᱰᱟ ᱧᱮᱞᱮ ᱞᱟᱹᱜᱤᱫ᱾ ᱛᱚ ᱱᱚᱜᱼᱚᱭ ᱱᱤᱭᱟᱹ ᱠᱷᱚᱵᱚᱨ ᱛᱟᱦᱮᱸ ᱠᱟᱱᱟ, ᱱᱚᱣᱟ ᱟᱯᱮᱧ ᱟᱸᱡᱚᱢᱟᱫ ᱯᱮᱭᱟ, ᱡᱟᱦᱟᱸ ᱫᱚ ᱟᱹᱰᱤ ᱦᱟᱦᱟᱲᱟ ᱠᱷᱚᱵᱚᱨ᱾ ᱛᱚ ᱱᱤᱭᱟᱹ ᱟᱸᱡᱚᱢ ᱠᱟᱛᱮ, ᱵᱟᱲᱟᱭ ᱠᱟᱛᱮ ᱤᱧᱦᱚᱸ ᱟᱹᱰᱤ ᱦᱟᱦᱟᱲᱟ ᱜᱤᱧ ᱵᱩᱡᱷᱟᱹᱣ ᱠᱮᱫᱟ᱾ ᱟᱨ ᱚᱱᱟᱛᱮ ᱛᱮᱦᱮᱧ ᱱᱚᱣᱟ ᱵᱷᱤᱰᱤᱭᱳ ᱵᱮᱱᱟᱣ ᱞᱟᱹᱜᱤᱫ ᱤᱧ ᱢᱚᱡᱽᱵᱩᱨ ᱩᱛᱟᱹᱨ ᱮᱱᱟ᱾ ᱟᱨ ᱱᱚᱜᱼᱚᱭ ᱛᱮᱦᱮᱧ ᱟᱯᱮ ᱠᱚ ᱥᱟᱢᱟᱝ ᱨᱮ ᱱᱚᱣᱟᱧ ᱥᱚᱫᱚᱨ ᱠᱮᱫᱟ᱾ ᱛᱚ ᱱᱚᱣᱟ ᱟᱸᱡᱚᱢ ᱠᱟᱛᱮ, ᱵᱟᱲᱟᱭ ᱠᱟᱛᱮ ᱟᱯᱮᱭᱟᱜ ᱢᱚᱱᱮ ᱨᱮ ᱡᱟᱦᱟᱸ ᱜᱮ ᱨᱟᱭ ᱦᱤᱡᱩᱜ ᱠᱟᱱᱟ, ᱠᱚᱢᱮᱱᱴ ᱠᱟᱛᱮ ᱡᱟᱹᱨᱩᱲ ᱞᱟᱹᱭ ᱛᱟᱵᱚᱱ ᱯᱮ᱾ ᱟᱨ ᱱᱚᱣᱟ ᱦᱟᱦᱟᱲᱟ ᱠᱷᱚᱵᱚᱨ ᱡᱟᱹᱥᱛᱤ ᱥᱮ ᱡᱟᱹᱥᱛᱤ ᱥᱮᱭᱟᱨ ᱠᱟᱛᱟ ᱵᱚᱱ ᱯᱮ᱾ ᱟᱨ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱥᱟᱶᱛᱮ ᱪᱮᱱᱮᱞ ᱨᱮ ᱡᱟᱦᱟᱸᱭ ᱱᱟᱣᱟ ᱢᱮᱱᱟᱜ ᱯᱮᱭᱟ, ᱮᱱᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ, ᱫᱟᱨᱟᱭ ᱠᱟᱱ ᱥᱚᱢᱚᱭ ᱨᱮ ᱟᱨᱦᱚᱸ ᱱᱚᱝᱠᱟ ᱜᱮᱵᱚᱱ ᱧᱟᱯᱟᱢᱟ ᱱᱟᱣᱟ ᱴᱚᱯᱤᱠ ᱥᱟᱶᱛᱮ᱾ ᱢᱩᱪᱟᱹᱫ ᱨᱮ ᱡᱚᱦᱟᱨ᱾